ᱢᱮᱱᱟᱜ ᱟᱠᱟᱫᱤᱧᱟ ᱡᱚᱥᱤᱯᱩᱨ ᱨᱮᱱᱟᱝ ᱵᱟᱦᱟ ᱯᱚᱨᱟᱭᱱᱤ ᱢᱟᱴᱷ ᱨᱮ, ᱡᱟᱦᱟᱸ ᱨᱮᱫᱚ ᱟᱵᱚ ᱟᱹᱫᱤᱵᱟᱹᱥᱤᱭᱟᱜ, ᱟᱞᱟᱜᱽ ᱟᱞᱟᱜᱽ ᱟᱹᱫᱤᱵᱟᱹᱥᱤᱭᱟᱜ ᱴᱨᱟᱰᱤᱥᱚᱱᱟᱞ ᱦᱚᱨᱚᱜ ᱵᱟᱸᱫᱮ ᱠᱚ, ᱞᱩᱜᱽᱲᱤ ᱞᱟᱯᱚ ᱠᱚ, ᱡᱟᱦᱟᱸ ᱞᱮᱠᱟᱱ ᱠᱟᱪᱟ ᱯᱮ ᱢᱮᱱᱟ, ᱚᱱᱠᱟᱱ ᱠᱟᱪᱟ ᱜᱮ ᱱᱚᱰᱮ ᱯᱮ ᱧᱟᱢ ᱫᱟᱲᱮᱭᱟᱜᱼᱟ᱾ ᱱᱚᱣᱟ ᱱᱟᱣᱟ ᱫᱷᱟᱨᱟ ᱜᱮ ᱠᱷᱩᱞᱟᱹᱣ ᱟᱠᱟᱱᱟ ᱟᱨ ᱢᱤᱫᱴᱟᱝ ᱢᱟᱨᱟᱝ ᱜᱚᱫᱟᱢ ᱞᱮᱠᱟ ᱵᱮᱱᱟᱣ ᱨᱮᱱᱟᱝ ᱩᱭᱦᱟᱹᱨ ᱢᱮᱱᱟᱜ ᱟᱠᱟᱫᱼᱟ ᱟᱨ ᱦᱳᱞᱥᱮᱞ ᱨᱮᱴ ᱛᱮᱦᱚᱸ ᱱᱚᱰᱮ ᱢᱤᱫᱴᱟᱝ ᱧᱟᱢᱚᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱥᱤᱫᱷᱟᱹ ᱱᱚᱛᱮ ᱨᱮ, ᱡᱟᱦᱟᱸ ᱯᱮ ᱧᱮᱞ ᱫᱟᱲᱮᱭᱟᱜ ᱠᱟᱱᱟ, ᱯᱩᱨᱟᱹ ᱟᱵᱚᱣᱟᱜ ᱟᱞᱟᱜᱽ ᱟᱞᱟᱜᱽ ᱵᱷᱮᱨᱟᱭᱴᱤ ᱨᱮᱱᱟᱝ ᱞᱩᱜᱽᱲᱤ ᱢᱮᱱᱟᱜ ᱟᱠᱟᱫᱼᱟ᱾ ᱟᱨ ᱱᱩᱠᱤᱱ ᱵᱚᱭᱦᱟ ᱥᱟᱞᱟᱜ ᱵᱚ ᱜᱟᱞᱢᱟᱨᱟᱣᱟ, ᱡᱟᱦᱟᱸ ᱫᱚ ᱱᱩᱠᱤᱱ ᱵᱚᱭᱦᱟ ᱛᱟᱹᱠᱤᱱᱟᱜ ᱜᱮ ᱱᱚᱣᱟ ᱢᱟᱱᱮ ᱢᱟᱴᱷ ᱫᱚ᱾ ᱟᱪᱪᱷᱟ, ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧ ᱦᱩᱭᱩᱜ ᱠᱟᱱᱟᱞᱤᱧ ᱥᱟᱜᱮᱱ ᱴᱩᱰᱩ᱾ ᱱᱚᱣᱟ ᱵᱟᱦᱟ ᱯᱚᱨᱟᱭᱱᱤ ᱢᱟᱴᱷ ᱨᱤᱱᱤᱡ ᱚᱱᱚᱨ ᱠᱟᱱᱟᱞᱤᱧ᱾ ᱟᱪᱪᱷᱟ, ᱱᱚᱣᱟ ᱢᱟᱱᱮ ᱥᱟᱜᱮᱱ ᱵᱚᱭᱦᱟ, ᱱᱚᱣᱟ ᱫᱚ ᱚᱠᱟ ᱞᱮᱠᱟ, ᱢᱟᱱᱮ ᱱᱚᱣᱟ ᱢᱟᱴᱷ ᱵᱤᱱ ᱠᱷᱩᱞᱟᱹᱣ ᱟᱠᱟᱫ, ᱚᱠᱟ ᱞᱮᱠᱟᱱ ᱞᱩᱜᱽᱲᱤ ᱠᱚ ᱱᱚᱰᱮ ᱢᱮᱱᱟᱜ ᱟᱠᱟᱫ? ᱟᱵᱚ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜᱼᱟ ᱴᱨᱟᱰᱤᱥᱚᱱᱟᱞ ᱪᱮᱛᱟᱱ ᱨᱮᱦᱚᱸ, ᱟᱨ ᱟᱵᱚ ᱱᱚᱣᱟ ᱱᱚᱨᱢᱟᱞ ᱦᱚᱸ ᱛᱟᱦᱮᱱ ᱠᱟᱱ ᱜᱮᱭᱟ᱾ ᱟᱨ ᱱᱟᱣᱟ ᱰᱤᱡᱟᱭᱤᱱ ᱡᱟᱦᱟᱸ ᱦᱮᱡ ᱟᱠᱟᱱᱟ, ᱚᱱᱟ ᱠᱚᱦᱚᱸ ᱢᱮᱱᱟᱜ ᱜᱮᱭᱟ᱾ ᱟᱪᱪᱷᱟ, ᱱᱚᱜᱼᱚᱭ ᱱᱟ ᱡᱮ ᱢᱤᱫᱴᱟᱝ ᱱᱟᱣᱟ ᱰᱤᱡᱟᱭᱤᱱ ᱧᱮᱞᱚᱜᱚᱜ ᱠᱟᱱᱟ, ᱦᱮᱸ ᱥᱮ, ᱱᱚᱜᱼᱚᱭ ᱱᱟ, ᱱᱚᱣᱟ ᱫᱚ ᱪᱮᱫ ᱞᱮᱠᱟ ᱱᱚᱰᱮ ᱟᱹᱵᱤᱱ ᱮᱴᱟᱜ ᱮᱴᱟᱜ, ᱢᱟᱱᱮ ᱪᱮᱫ ᱞᱮᱠᱟ ᱵᱤᱱ ᱥᱮᱞᱤᱝ ᱮᱜᱼᱟ, ᱪᱮᱫ ᱞᱮᱠᱟ ᱵᱤᱱ ᱮᱢᱟ ᱠᱚ ᱠᱟᱱᱟ? ᱱᱚᱣᱟ ᱟᱹᱞᱤᱧᱟᱜ ᱨᱮᱴ ᱦᱩᱭᱩᱜ ᱠᱟᱱᱟ ᱱᱚᱣᱟ 1100 ᱴᱟᱠᱟ᱾ ᱯᱩᱨᱟᱹ ᱯᱤᱭᱳᱨ ᱠᱚᱴᱚᱱ ᱨᱮ ᱛᱟᱦᱮᱱ ᱠᱟᱱᱟ, ᱢᱤᱠᱥᱤᱝ ᱫᱚ ᱵᱟᱹᱱᱩᱜᱼᱟ᱾ ᱦᱮᱸ᱾ ᱟᱨ ᱱᱩᱠᱤᱱ ᱦᱚᱸ ᱤᱱᱠᱤᱱ ᱠᱟᱱ ᱜᱮᱭᱟ ᱠᱤᱱ᱾ ᱦᱮᱸ᱾ ᱛᱚ ᱟᱵᱚ ᱱᱚᱜᱼᱱᱟ ᱨᱮᱫᱚ 1700 1800 ᱴᱟᱠᱟ ᱦᱤᱡᱩᱜ ᱠᱟᱱᱟ᱾ ᱱᱚᱣᱟ ᱫᱚ ᱵᱞᱟᱣᱩᱡᱽ ᱯᱤᱥ ᱛᱟᱦᱮᱱ ᱠᱟᱱᱟ ᱱᱚᱣᱟ ᱨᱮᱫᱚ᱾ ᱵᱞᱟᱣᱩᱡᱽ ᱯᱤᱥ ᱛᱟᱦᱮᱱ ᱠᱟᱱᱟ᱾ ᱦᱮᱸ᱾ ᱟᱪᱪᱷᱟ, ᱟᱪᱪᱷᱟ, ᱱᱚᱣᱟ ᱫᱚ ᱪᱮᱫ ᱢᱟᱱᱮ ᱥᱟᱹᱲᱤ ᱠᱚ ᱢᱮᱱᱟ? ᱱᱚᱣᱟ ᱫᱚ ᱟᱵᱚ ᱡᱷᱟᱹᱞ ᱥᱟᱹᱲᱤ ᱜᱮᱠᱚ ᱢᱮᱱᱟ᱾ ᱡᱷᱟᱹᱞ ᱥᱟᱹᱲᱤ ᱜᱮ᱾ ᱦᱮᱸ, ᱯᱤᱭᱳᱨ ᱠᱚᱴᱚᱱ ᱨᱮᱭᱟᱜ ᱠᱟᱱᱟ᱾ ᱠᱚᱴᱚᱱ ᱨᱮᱭᱟᱜ ᱡᱷᱟᱹᱞ ᱥᱟᱹᱲᱤ ᱠᱟᱱᱟ᱾ ᱡᱷᱟᱹᱞ ᱥᱟᱹᱲᱤ᱾ ᱱᱚᱣᱟ ᱨᱮᱫᱚ ᱵᱞᱟᱣᱩᱡᱽ ᱯᱤᱥ ᱵᱞᱟᱣᱩᱡᱽ ᱯᱤᱥ ᱛᱟᱦᱮᱱ ᱠᱟᱱᱟ᱾ ᱦᱮᱸ᱾ ᱟᱨ ᱱᱚᱜᱼᱚᱭ ᱱᱟ ᱡᱚ ᱠᱟᱪᱟ ᱵᱤᱱ ᱩᱫᱩᱜᱮᱫ ᱛᱟᱦᱮᱱ, ᱱᱚᱣᱟ ᱠᱚᱴᱚᱱ ᱨᱮᱭᱟᱜ ᱜᱮ? ᱱᱚᱣᱟ ᱫᱚ ᱵᱟᱝ ᱠᱟᱱᱟ᱾ ᱦᱮᱸ᱾ ᱱᱚᱜᱼᱚᱭ ᱱᱟ ᱡᱚ ᱠᱟᱪᱟ ᱵᱤᱱ ᱩᱫᱩᱜᱮᱜᱼᱟ, ᱱᱚᱜᱼᱚᱭ ᱱᱟ ᱠᱟᱪᱟ ᱫᱚ ᱪᱮᱫ ᱞᱮᱠᱟ? ᱟᱹᱰᱤ ᱱᱚᱣᱟ ᱢᱟ ᱢᱟᱱᱮ ᱱᱟᱣᱟ ᱰᱤᱡᱟᱭᱤᱱ ᱢᱤᱫᱴᱮᱱ ᱧᱮᱞᱚᱜᱚᱜ ᱠᱟᱱᱟ᱾ ᱱᱚᱣᱟ ᱠᱟᱪᱟ ᱫᱚ ᱪᱮᱫ ᱠᱟᱪᱟ ᱠᱟᱱᱟ? ᱯᱩᱨᱟᱹ ᱯᱷᱟᱭᱤᱱ ᱠᱚᱴᱚᱱ ᱠᱟᱱ ᱜᱮᱭᱟ ᱱᱚᱣᱟ ᱦᱚᱸ᱾ ᱦᱮᱸ᱾ ᱯᱷᱟᱭᱤᱱ ᱠᱚᱴᱚᱱ ᱨᱮᱭᱟᱜ ᱠᱟᱱᱟ ᱱᱚᱣᱟ, ᱟᱵᱚ ᱤᱭᱟᱹ ᱨᱮᱜᱮ, ᱯᱷᱩᱴᱟᱹᱣ ᱨᱮᱜᱮ ᱪᱟᱞᱟᱜ ᱠᱟᱱᱟ᱾ ᱯᱷᱩᱴᱟᱹ ᱠᱟᱪᱟ ᱨᱮᱜᱮ ᱪᱟᱞᱟᱜ ᱠᱟᱱᱟ᱾ ᱟᱪᱪᱷᱟ᱾ ᱮᱱᱠᱷᱟᱱ ᱱᱚᱣᱟ ᱫᱚ ᱛᱤᱱᱟᱹᱜ ᱜᱟᱱ ᱛᱮ ᱱᱚᱰᱮ ᱠᱚ ᱧᱟᱢ ᱫᱟᱲᱮᱭᱟᱜᱼᱟ? 600, 650 ᱛᱮᱠᱚ ᱧᱟᱢ ᱫᱟᱲᱮᱭᱟᱜᱼᱟ᱾ 600, 650 ᱛᱮᱠᱚ ᱧᱟᱢ ᱫᱟᱲᱮᱭᱟᱜᱼᱟ᱾ ᱮᱱᱠᱷᱟᱱ ᱮᱴᱟᱜ ᱮᱴᱟᱜ ᱫᱚᱠᱟᱱ ᱚᱯᱮᱠᱷᱟ, ᱮᱴᱟᱜ ᱢᱤᱫᱴᱟᱝ ᱮᱴᱟᱜ ᱡᱟᱦᱟᱸ ᱜᱚᱫᱟᱢ ᱠᱚ ᱢᱮᱱᱟᱜᱼᱟ, ᱚᱱᱟ ᱠᱚᱨᱮ ᱠᱷᱚᱱ ᱪᱮᱫ ᱟᱹᱵᱤᱱ ᱠᱤᱪᱷᱩ ᱠᱚᱢ ᱫᱷᱟᱨᱟ ᱵᱤᱱ ᱮᱢᱟ ᱠᱚ ᱠᱟᱱᱟ? ᱟᱹᱞᱤᱧ 20% ᱰᱤᱥᱠᱟᱣᱩᱱᱴ ᱞᱤᱧ ᱮᱢᱟ ᱠᱚ ᱠᱟᱱᱟ᱾ ᱦᱮᱸ, ᱦᱮᱸ᱾ ᱢᱟᱱᱮ ᱦᱟᱱᱟ ᱠᱚᱨᱮ ᱠᱷᱚᱱ ᱦᱟᱱᱟ ᱠᱚᱨᱮ ᱠᱷᱚᱱ ᱱᱚᱣᱟ ᱫᱚ ᱰᱤᱥᱠᱟᱣᱩᱱᱴ ᱞᱤᱧ ᱮᱢᱟ ᱠᱚ ᱠᱟᱱᱟ᱾ ᱡᱟᱦᱟᱸ ᱡᱤᱱᱤᱥ ᱨᱮᱜᱮ 20% ᱰᱤᱥᱠᱟᱣᱩᱱᱴ ᱛᱟᱦᱮᱱ ᱠᱟᱱ ᱜᱮᱭᱟ᱾ ᱦᱚᱸ, ᱦᱚᱸ᱾ 20% ᱰᱤᱥᱠᱟᱣᱩᱱᱴ᱾ ᱟᱹᱠᱤᱱ ᱥᱟᱹᱲᱤ ᱠᱤᱱ ᱤᱫᱤ ᱠᱮᱫ, ᱪᱮ ᱠᱟᱪᱟ ᱠᱤᱱ ᱤᱫᱤ, ᱟᱨ ᱵᱞᱮᱡᱟᱨ ᱠᱚᱠᱚ ᱤᱫᱤ ᱨᱮᱦᱚᱸ, ᱟᱨ ᱟᱵᱚ ᱱᱚᱨᱢᱟᱞ ᱥᱟᱹᱲᱤ ᱦᱚᱸ, ᱟᱨ ᱡᱟᱹᱠᱤᱴ ᱠᱚ, ᱵᱞᱟᱣᱩᱡᱽ ᱠᱚ, ᱟᱨ ᱟᱵᱚ ᱱᱚᱣᱟ ᱥᱟᱭᱟ ᱠᱚ ᱡᱟᱦᱟᱸ ᱛᱟᱦᱮᱱ ᱠᱟᱱᱟ, ᱩᱱᱠᱩ ᱨᱮ ᱠᱚᱢ ᱥᱚᱢ ᱛᱮᱞᱤᱧ ᱮᱢᱟ ᱠᱚ ᱠᱟᱱᱟ᱾ ᱟᱪᱪᱷᱟ, ᱱᱚᱰᱮ ᱚᱠᱟ ᱚᱠᱟ ᱞᱮᱠᱟᱱ, ᱢᱟᱱᱮ ᱟᱵᱚᱣᱟᱜ ᱡᱟᱦᱟᱸ ᱵᱚ ᱢᱮᱱᱮᱜᱼᱟ, ᱥᱩᱛᱟᱹ ᱠᱟᱪᱟ ᱦᱩᱭᱩᱜ, ᱯᱟᱹᱧᱪᱤ ᱥᱟᱹᱲᱤ ᱦᱩᱭᱩᱜ, ᱦᱳᱭ᱾ ᱯᱟᱹᱧᱪᱤ ᱠᱟᱪᱟ ᱦᱩᱭᱩᱜ, ᱱᱚᱣᱟ ᱠᱚ ᱡᱮᱛᱮ ᱟᱵᱮᱞᱮᱵᱚᱞ ᱢᱮᱱᱟᱜᱼᱟ? ᱡᱚᱛᱚ ᱮᱵᱮᱞᱮᱵᱚᱞ ᱢᱮᱱᱟᱜᱼᱟ᱾ ᱟᱵᱚ ᱵᱞᱮᱡᱟᱨ ᱪᱮᱛᱟᱱ ᱨᱮᱦᱚᱸ ᱛᱟᱦᱮᱱ ᱠᱟᱱᱟ᱾ ᱦᱮᱸ᱾ ᱱᱚᱣᱟ ᱫᱚ ᱦᱩᱭᱩᱜ ᱠᱟᱱᱟ ᱟᱵᱚᱣᱟᱜ ᱵᱞᱮᱡᱟᱨ, ᱟᱵᱚ ᱴᱨᱮᱰᱤᱥᱚᱱᱟᱞ ᱪᱮᱛᱟᱱ ᱨᱮ᱾ ᱟᱪᱪᱷᱟ, ᱱᱚᱣᱟ ᱫᱚ ᱟᱵᱚ ᱴᱨᱮᱰᱤᱥᱚᱱᱟᱞ ᱪᱮᱛᱟᱱ ᱨᱮ ᱵᱞᱮᱡᱟᱨ᱾ ᱱᱩᱭ ᱫᱚ ᱦᱩᱭᱩᱜ ᱠᱟᱱᱟ ᱦᱟᱯ ᱤᱡ ᱠᱟᱱᱟ, ᱱᱩᱭ ᱫᱚ ᱦᱩᱭᱩᱜ ᱠᱟᱱᱟ ᱟᱵᱚᱭᱤᱡ ᱯᱷᱩᱞ ᱤᱡ ᱠᱟᱱᱟ᱾ ᱦᱮᱸ, ᱦᱮᱸ᱾ ᱟᱪᱪᱷᱟ, ᱱᱚᱣᱟ ᱠᱚᱫᱚ ᱚᱠᱟ ᱵᱮᱱᱟᱣ ᱠᱟᱛᱮᱫ ᱜᱮ ᱨᱮᱰᱤᱢᱮᱰ ᱦᱤᱡᱩᱜ ᱠᱟᱱᱟ? ᱨᱮᱰᱤᱢᱮᱰ ᱜᱮ ᱦᱤᱡᱩᱜ ᱠᱟᱱᱟ, ᱵᱟᱝᱟ, ᱟᱹᱞᱤᱧ ᱱᱚᱣᱟ ᱫᱚ ᱵᱮᱱᱟᱣ ᱴᱷᱤᱠ ᱠᱟᱛᱮ ᱜᱮ ᱦᱤᱡᱩᱜ ᱠᱟᱱᱟ᱾ ᱟᱪᱪᱷᱟ, ᱵᱮᱱᱟᱣ ᱴᱷᱤᱠ ᱠᱟᱛᱮ ᱦᱤᱡᱩᱜ ᱠᱟᱱᱟ᱾ ᱟᱪᱪᱷᱟ, ᱱᱚᱣᱟ ᱡᱟᱦᱟᱸᱭ ᱡᱩᱫᱤ ᱤᱫᱤᱭᱟᱭ, ᱢᱟᱱᱮ ᱱᱚᱣᱟ ᱛᱤᱱᱟᱹᱜ ᱜᱟᱱ ᱯᱟᱲᱟᱣᱟᱭᱟ ᱢᱤᱫ ᱦᱚᱲ? 1300᱾ 1300 ᱜᱟᱱ᱾ ᱢᱟᱱᱮ ᱟᱨ ᱡᱟᱦᱟᱸ ᱱᱚᱨᱢᱟᱞ ᱵᱞᱮᱡᱟᱨ ᱛᱟᱦᱮᱱ ᱠᱟᱱᱟ, ᱚᱱᱟ ᱠᱚᱨᱮ ᱠᱷᱚᱱ ᱫᱚ ᱚᱱᱟ ᱦᱤᱥᱟᱹᱵ ᱫᱷᱟᱨᱟ ᱜᱮ ᱢᱮᱱᱟᱜᱼᱟ᱾ ᱦᱚᱸ᱾ ᱱᱚᱣᱟ ᱦᱚᱸ ᱦᱟᱯ ᱵᱞᱮᱡᱟᱨ ᱠᱟᱱᱟ᱾ ᱦᱩᱰᱤᱧ ᱜᱤᱫᱽᱨᱟᱹ ᱵᱟᱠᱷᱨᱟ ᱦᱚᱸ ᱢᱮᱱᱟᱜᱼᱟ, ᱨᱮᱰᱤᱢᱮᱰ ᱦᱤᱡᱩᱜ ᱠᱟᱱᱟ ᱜᱤᱫᱽᱨᱟᱹ ᱵᱟᱠᱷᱨᱟ᱾ ᱟᱪᱪᱷᱟ, ᱱᱚᱣᱟ ᱫᱚ ᱨᱮᱰᱤᱢᱮᱰ ᱜᱤᱫᱽᱨᱟᱹ ᱵᱟᱠᱷᱨᱟ ᱦᱤᱡᱩᱜ ᱠᱟᱱᱟ? ᱨᱮᱰᱤᱢᱮᱰ ᱜᱤᱫᱽᱨᱟᱹ ᱵᱟᱠᱷᱨᱟ᱾ ᱢᱟᱱᱮ ᱱᱚᱣᱟ ᱫᱚ ᱢᱟᱱᱮ ᱠᱟᱪᱟ ᱠᱟᱱᱟ? ᱠᱟᱪᱟ ᱫᱚ ᱵᱟᱝᱟ, ᱟᱠᱚ ᱥᱟᱹᱲᱤ ᱠᱟᱱᱟ ᱛᱟᱠᱚ᱾ ᱟᱪᱪᱷᱟ, ᱟᱨ ᱱᱚᱣᱟ ᱫᱚ ᱠᱩᱲᱤ ᱜᱤᱫᱽᱨᱟᱹᱣᱟᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱛᱟᱵᱚᱱ ᱡᱟᱹᱠᱤᱴ᱾ ᱟᱪᱪᱷᱟ, ᱟᱪᱪᱷᱟ᱾ ᱟᱨ ᱱᱚᱣᱟ ᱫᱚ ᱟᱵᱚ ᱟᱧᱪᱟᱨ ᱠᱚ᱾ ᱟᱨ ᱠᱚᱲᱟ ᱜᱤᱫᱽᱨᱟᱹ ᱦᱚᱸ ᱚᱱᱠᱟ ᱜᱮ ᱦᱤᱡᱩᱜ ᱠᱟᱱᱟ? ᱠᱚᱲᱟ ᱜᱤᱫᱽᱨᱟᱹ ᱦᱚᱸ ᱚᱱᱠᱟ ᱜᱮ ᱦᱤᱡᱩᱜ ᱠᱟᱱᱟ᱾ ᱦᱮᱸ᱾ ᱱᱚᱣᱟ ᱨᱮᱰᱤᱢᱮᱰ ᱜᱮ, ᱠᱟᱪᱟ᱾ ᱦᱮᱸ, ᱦᱮᱸ᱾ ᱱᱚᱣᱟ ᱫᱚ ᱠᱟᱪᱟ, ᱱᱚᱣᱟ ᱫᱚ ᱮᱠᱫᱚᱢ ᱦᱩᱰᱤᱧ ᱜᱤᱫᱽᱨᱟᱹ᱾ ᱦᱩᱰᱤᱧ ᱜᱤᱫᱽᱨᱟᱹ ᱵᱟᱠᱷᱨᱟ ᱦᱚᱸ᱾ ᱡᱟᱦᱟᱸᱭ ᱛᱟᱲᱟᱢ ᱠᱚᱠᱚ ᱪᱮᱫᱚᱜ ᱠᱟᱱᱟ, ᱛᱟᱲᱟᱢ ᱠᱚ ᱪᱮᱫᱚᱜ ᱠᱟᱱᱟ, ᱱᱚᱣᱟ ᱫᱚᱛᱚ᱾ ᱡᱩᱫᱤ ᱱᱚᱣᱟ ᱢᱤᱫ ᱦᱚᱲ ᱤᱫᱤᱭᱟ, ᱱᱚᱣᱟ ᱢᱟᱱᱮ ᱢᱤᱫᱴᱮᱱ ᱠᱚᱲᱟ ᱜᱤᱫᱽᱨᱟᱹ ᱦᱟᱜ, ᱱᱚᱣᱟ ᱛᱤᱱᱟᱹᱜ ᱜᱟᱱ ᱯᱟᱲᱟᱣᱟᱭᱟ? 300, 350 ᱵᱷᱤᱛᱨᱤ ᱨᱮ ᱦᱤᱡᱩᱜᱼᱟ᱾ ᱟᱨ ᱱᱚᱣᱟ ᱡᱟᱦᱟᱸ ᱵᱤᱱ ᱩᱫᱩᱜ ᱠᱮᱫ, ᱱᱚᱣᱟ ᱠᱚᱫᱚ ᱪᱮᱫ ᱢᱤᱫᱴᱟᱝ ᱱᱟᱣᱟ ᱰᱤᱡᱟᱭᱤᱱ ᱠᱟᱱᱟ, ᱱᱟᱣᱟ ᱱᱚᱝᱠᱟ ᱦᱤᱡᱩᱜ ᱠᱟᱱᱟ ᱱᱮᱛᱟᱨ? ᱱᱚᱣᱟ ᱫᱚ ᱵᱟᱝ, ᱱᱚᱣᱟ ᱪᱟᱹᱞᱩ ᱟᱠᱟᱱ ᱜᱮᱭᱟ ᱢᱟᱲᱟᱝ ᱠᱷᱚᱱᱟᱜ ᱦᱚᱸ᱾ ᱦᱮᱸ, ᱦᱮᱸ᱾ ᱛᱚ ᱱᱚᱝᱠᱟ ᱦᱤᱡᱩᱜ ᱠᱟᱱᱟ᱾ ᱟᱪᱪᱷᱟ, ᱟᱫᱚ ᱢᱟᱲᱟᱝ ᱠᱷᱚᱱ ᱪᱟᱹᱞᱩ ᱟᱠᱟᱱᱟ᱾ ᱮᱱᱠᱷᱟᱱ ᱫᱚ ᱱᱚᱰᱮ ᱢᱟᱱᱮ ᱜᱤᱫᱽᱨᱟᱹ ᱠᱷᱚᱱᱟᱜ ᱮᱦᱚᱵ ᱠᱟᱛᱮ ᱥᱮᱬᱟ ᱦᱚᱲᱟᱜ ᱦᱚᱸᱵᱚᱱ ᱧᱟᱢ ᱫᱟᱲᱮᱭᱟᱜᱼᱟ᱾ ᱟᱪᱪᱷᱟ, ᱵᱟᱯᱞᱟ ᱨᱮᱱᱟᱜ ᱡᱟᱦᱟᱸ ᱟᱵᱚ ᱵᱟᱯᱞᱟ ᱨᱮᱦᱚᱸ ᱠᱚ ᱮᱢᱟᱱ ᱠᱚ ᱢᱮᱱᱟᱜᱼᱟ᱾ ᱠᱷᱟᱸᱰᱟ ᱠᱚ, ᱱᱚᱣᱟ ᱠᱚᱦᱚᱸ ᱚᱱᱟ ᱦᱚᱸ ᱢᱮᱱᱟᱜᱼᱟ᱾ ᱱᱚᱣᱟ ᱠᱚᱦᱚᱸ ᱡᱮᱛᱮ, ᱦᱳᱭ, ᱵᱟᱲᱟᱭ ᱥᱟᱱᱟᱭᱮᱫ ᱡᱚᱛᱚᱣᱟᱜ ᱜᱮ, ᱦᱳᱭ᱾ ᱱᱚᱣᱟ ᱠᱚᱦᱚᱸ ᱡᱮᱛᱮ ᱢᱤᱫᱴᱟᱝ, ᱢᱚᱱᱮ ᱠᱚᱨᱚ ᱢᱤᱫ ᱦᱚᱲ ᱡᱩᱫᱤ ᱵᱟᱯᱞᱟ ᱞᱟᱹᱜᱤᱫ ᱚᱠᱚᱭ ᱤᱫᱤᱭᱟᱭ, ᱦᱮᱸ ᱪᱮ, ᱠᱟᱪᱟ ᱠᱚ, ᱩᱱᱤ ᱱᱚᱰᱮ ᱧᱟᱢ ᱫᱟᱲᱮᱭᱟᱜ ᱜᱮᱭᱟᱭ᱾ ᱡᱚᱛᱚᱣᱟᱜ ᱡᱟᱦᱟᱸ ᱛᱤᱱᱟᱹᱜ ᱠᱳᱣᱟᱱᱴᱤᱴᱤ ᱫᱚᱨᱠᱟᱨᱟ, ᱚᱱᱟ ᱠᱳᱣᱟᱱᱴᱤᱴᱤ ᱨᱮᱦᱚᱸ ᱧᱟᱢ ᱫᱟᱲᱮᱭᱟᱜ ᱜᱮᱭᱟ᱾ ᱡᱟᱦᱟᱸ ᱞᱮᱠᱟ ᱟᱵᱚ ᱱᱚᱣᱟ ᱴᱚᱴᱷᱟ ᱨᱮᱵᱚ ᱵᱟᱲᱟᱭ ᱟᱠᱟᱫ ᱫᱚ ᱦᱟᱴ ᱵᱟᱫᱲᱟ ᱠᱷᱚᱱ ᱯᱩᱨᱟᱹ ᱵᱟᱯᱞᱟ ᱞᱟᱹᱜᱤᱫ ᱠᱚ ᱪᱟᱞᱟᱜᱼᱟ, ᱚᱰᱟᱨ ᱟᱠᱚ᱾ ᱮᱱᱠᱷᱟᱱ ᱚᱱᱠᱟ ᱱᱚᱰᱮ ᱦᱚᱸᱠᱚ ᱚᱰᱟᱨ ᱫᱟᱲᱮᱭᱟᱜᱼᱟ᱾ ᱱᱚᱰᱮ ᱠᱚ ᱚᱰᱟᱨ ᱫᱟᱲᱮᱭᱟᱜᱼᱟ, ᱟᱨ ᱢᱟᱞ ᱮᱵᱮᱞᱮᱵᱮᱞ ᱠᱚᱦᱚᱸ ᱢᱮᱱᱟᱜ ᱜᱮᱭᱟ ᱱᱟᱜ, ᱦᱤᱡᱩᱜ ᱠᱟᱱᱟ᱾ ᱦᱮᱸ, ᱦᱮᱸ᱾ ᱢᱟᱱᱮ ᱢᱟᱞ ᱮᱵᱮᱞᱮᱵᱮᱞ ᱢᱮᱱᱟᱜᱼᱟ᱾ ᱟᱪᱪᱷᱟ, ᱟᱨ ᱢᱤᱫᱴᱮᱱ ᱱᱚᱰᱮ ᱞᱤᱧ ᱧᱮᱞᱮᱜᱼᱟ, ᱱᱚᱰᱮ ᱟᱵᱚ ᱡᱟᱦᱟᱸ ᱥᱟᱱᱛᱟᱲᱟᱜ ᱴᱨᱟᱰᱤᱥᱚᱱ ᱥᱟᱶ ᱥᱟᱶᱛᱮ, ᱢᱟᱱᱮ ᱦᱚ ᱠᱚ ᱟᱨ ᱚᱠᱚᱭ ᱚᱠᱚᱭ ᱟᱹᱫᱤᱵᱟᱹᱥᱤᱭᱟᱜ ᱢᱮᱱᱟᱜᱼᱟ ᱱᱚᱰᱮ? ᱦᱚ, ᱢᱩᱱᱰᱟᱹᱨᱤ, ᱡᱟᱦᱟᱸ ᱛᱤᱱᱟᱹᱜ ᱢᱮᱱᱟᱜ ᱵᱚᱱᱟ, ᱦᱮᱸ, ᱡᱚᱛᱚ ᱦᱚᱲ ᱞᱟᱹᱜᱤᱫ ᱢᱮᱱᱟᱜᱼᱟ᱾ ᱟᱪᱪᱷᱟ᱾ ᱱᱚᱣᱟ ᱫᱚ ᱟᱵᱚ ᱥᱟᱱᱛᱟᱲᱟᱜ ᱠᱟᱪᱟ ᱠᱟᱱᱟ᱾ ᱦᱮᱸ᱾ ᱟᱪᱪᱷᱟ, ᱢᱤᱫᱴᱟᱝ ᱵᱟᱨᱭᱟ ᱦᱚ ᱢᱩᱱᱰᱟᱹᱨᱤᱭᱟᱜ ᱵᱤᱱ ᱩᱫᱩᱜ ᱟᱹᱞᱤᱧᱟ, ᱡᱟᱦᱟᱸ ᱚᱠᱟ ᱞᱮᱠᱟᱱᱟᱜ ᱵᱤᱱ ᱫᱚᱦᱚ ᱟᱠᱟᱫᱼᱟ? ᱱᱚᱜᱼᱚᱭ ᱱᱚᱣᱟ ᱠᱚᱫᱚ ᱮᱠᱫᱚᱢ ᱦᱚ ᱢᱩᱱᱰᱟᱹᱨᱤᱭᱟᱜ ᱠᱟᱱᱟ᱾ ᱱᱚᱣᱟ ᱫᱚ ᱦᱚ ᱢᱩᱱᱰᱟᱹᱨᱤ᱾ ᱦᱮᱸ᱾ ᱢᱟᱱᱮ ᱱᱚᱜᱼᱚᱭ ᱱᱚᱣᱟ ᱫᱚ ᱮᱱᱠᱷᱟᱱ ᱛᱤᱱᱟᱹᱜ ᱯᱟᱲᱟᱜᱼᱟ, ᱱᱚᱜᱼᱚᱭ ᱱᱚᱣᱟ ᱥᱟᱹᱲᱤ ᱡᱟᱦᱟᱸ? 600 ᱴᱟᱠᱟ ᱫᱚ ᱯᱟᱲᱟᱜᱼᱟ᱾ ᱢᱟᱱᱮ ᱯᱤᱭᱳᱨ ᱠᱚᱴᱚᱱ ᱪᱮᱛᱟᱱ ᱯᱤᱭᱳᱨ ᱠᱚᱴᱚᱱ᱾ ᱢᱟᱱᱮ ᱥᱴᱟᱨᱴᱤᱝ ᱱᱚᱰᱮ ᱡᱩᱫᱤ ᱵᱚᱱ ᱧᱮᱞᱟ, ᱥᱴᱟᱨᱴᱤᱝ ᱛᱤᱱᱟᱹᱜ? ᱥᱴᱟᱨᱴᱤᱝ ᱟᱵᱚ ᱫᱚ 3 ᱠᱷᱚᱱᱟᱜ ᱮᱦᱚᱵ ᱠᱟᱛᱮ 600, 250 ᱦᱚᱸ, ᱚᱱᱠᱟ ᱦᱚᱸ ᱢᱮᱱᱟᱜᱼᱟ ᱥᱟᱹᱲᱤ ᱫᱚ᱾ ᱢᱟᱱᱮ ᱞᱟᱥᱴ ᱫᱚ ᱤᱱᱟᱹᱜ, ᱢᱟᱱᱮ ᱰᱷᱮᱨ ᱫᱟᱢᱟᱜ ᱫᱚ? ᱞᱟᱥᱴ ᱫᱚ ᱦᱩᱭᱩᱜ ᱠᱟᱱᱟ 600᱾ 600 ᱥᱟᱹᱲᱤ᱾ ᱦᱳᱭ᱾ ᱢᱟᱱᱮ ᱱᱚᱣᱟ ᱦᱚᱣᱟᱜ ᱪᱮᱛᱟᱱ ᱨᱮ? ᱦᱚᱣᱟᱜ ᱪᱮᱛᱟᱱ ᱨᱮᱫᱚ᱾ ᱟᱪᱪᱷᱟ, ᱟᱨ ᱦᱚᱣᱟᱜ ᱪᱮᱫ ᱢᱮᱱᱟᱜᱼᱟ? ᱱᱚᱣᱟ ᱢᱟᱞᱟᱝ ᱧᱮᱞ ᱠᱮᱜᱼᱟ, ᱦᱚᱣᱟᱜ ᱠᱩᱲᱤ ᱦᱚᱲᱟᱜ ᱠᱟᱱᱟ, ᱦᱮᱸ ᱪᱮ? ᱠᱩᱲᱤ ᱦᱚᱲᱟᱜ ᱢᱟᱱᱮ ᱠᱚᱥᱴᱚᱢ ᱠᱟᱱᱟ, ᱠᱩᱲᱤ ᱦᱚᱲ ᱥᱟᱹᱲᱤ ᱠᱚ ᱦᱚᱨᱚᱜ ᱜᱮᱭᱟ᱾ ᱟᱨ ᱱᱚᱣᱟ ᱫᱚ? ᱱᱚᱣᱟ ᱫᱚ ᱟᱵᱚ ᱦᱩᱭᱩᱜ ᱠᱟᱱᱟ ᱦᱚ ᱢᱩᱱᱰᱟᱹᱨᱤ ᱡᱟᱦᱟᱸ ᱛᱤᱱᱟᱹᱜ ᱢᱮᱱᱟᱜ ᱵᱚᱱᱟ, ᱩᱱᱠᱩᱣᱟᱜ ᱫᱚᱛᱚ ᱠᱟᱱᱟ ᱱᱚᱣᱟ ᱫᱚ᱾ ᱟᱪᱪᱷᱟ, ᱢᱤᱫᱴᱟᱝ ᱠᱷᱩᱞᱟᱹ ᱠᱟᱛᱮ ᱵᱤᱱ ᱩᱫᱩᱜ ᱧᱚᱜᱟ ᱥᱮ, ᱧᱮᱞᱟᱵᱚ᱾ ᱟᱵᱚᱣᱟᱜ ᱫᱚᱛᱚ᱾ ᱟᱪᱪᱷᱟ, ᱱᱚᱣᱟ ᱫᱚ ᱫᱚᱛᱚ ᱦᱩᱭᱩᱜ ᱠᱟᱱᱟ᱾ ᱱᱚᱣᱟ ᱫᱚᱛᱚ ᱫᱚ ᱛᱤᱱᱟᱹᱜ ᱜᱟᱱ ᱜᱚᱱᱚᱝ ᱦᱩᱭᱩᱜᱼᱟ ᱛᱟᱭ? 350᱾ ᱟᱪᱪᱷᱟ, 350᱾ ᱢᱮᱱᱠᱷᱟᱱ ᱦᱚᱣᱟᱜ ᱫᱚ ᱟᱵᱚ ᱥᱟᱱᱛᱟᱲᱟᱜ ᱠᱷᱚᱱ ᱠᱟᱹᱴᱤᱡ ᱟᱨᱦᱚᱸ ᱠᱚᱢ ᱫᱷᱟᱨᱟ ᱜᱮᱭᱟ ᱨᱮᱴ ᱠᱚ᱾ ᱠᱚᱢ ᱫᱷᱟᱨᱟ ᱜᱮᱭᱟ ᱨᱮᱴ ᱠᱚ᱾ ᱦᱮᱸ᱾ ᱱᱚᱣᱟ ᱫᱚ ᱦᱩᱭᱩᱜ ᱠᱟᱱᱟ ᱵᱞᱮᱡᱟᱨ, ᱦᱟᱯᱟᱜ᱾ ᱟᱪᱪᱷᱟ, ᱱᱚᱣᱟ ᱫᱚ ᱵᱞᱮᱡᱟᱨ᱾ ᱱᱚᱣᱟ ᱫᱚ ᱵᱞᱮᱡᱟᱨ᱾ ᱟᱨ ᱱᱚᱝᱠᱟ ᱜᱮ ᱮᱱᱠᱷᱟᱱ ᱫᱚ ᱢᱟᱱᱮ ᱤᱭᱟᱹ ᱠᱚᱦᱚᱸ ᱢᱮᱱᱟᱜᱼᱟ, ᱢᱟᱱᱮ ᱦᱚᱲ ᱠᱚᱣᱟᱜ ᱟᱨ ᱥᱟᱱᱛᱟᱲᱟᱜ ᱫᱚ ᱟᱵᱮᱞᱮᱵᱚᱞ ᱡᱮᱛᱮ ᱡᱤᱱᱤᱥ ᱢᱮᱱᱟᱜᱼᱟ᱾ ᱡᱚᱛᱚᱣᱟᱜ ᱜᱮ ᱢᱮᱱᱟᱜᱼᱟ᱾ ᱚᱱᱟ ᱥᱟᱶᱛᱮ ᱟᱨᱦᱚᱸ ᱟᱞᱟᱜᱽ ᱞᱩᱜᱽᱲᱤ ᱦᱚᱸ ᱢᱮᱱᱟᱜ ᱟᱠᱟᱫ ᱜᱮᱭᱟ᱾ ᱟᱞᱟᱜᱽ ᱞᱩᱜᱽᱲᱤ ᱦᱚᱸ ᱢᱮᱱᱟᱜ ᱜᱮᱭᱟ᱾ ᱡᱟᱦᱟᱸ ᱞᱮᱠᱟ ᱮᱴᱟᱜ ᱞᱩᱜᱽᱲᱤ, ᱮᱴᱟᱜ ᱞᱩᱜᱽᱲᱤ ᱦᱚᱸ᱾ ᱱᱚᱝᱠᱟ ᱡᱮᱱᱟᱨᱟᱞ ᱡᱟᱦᱟᱸ ᱠᱚ ᱦᱚᱨᱚᱜ ᱡᱮᱱᱟᱨᱟᱞ ᱠᱚ ᱦᱚᱨᱚᱜ ᱜᱮᱭᱟ, ᱩᱱᱠᱩᱣᱟᱜ ᱦᱚᱸ ᱢᱮᱱᱟᱜᱼᱟ᱾ ᱟᱨ ᱡᱟᱦᱟᱸ ᱛᱤᱱᱟᱹᱜ ᱠᱩᱲᱤ ᱠᱚᱣᱟᱜ ᱚᱱᱮ ᱠᱩᱨᱛᱤ ᱦᱩᱭᱮᱱ, ᱞᱮᱦᱮᱝᱜᱟ ᱦᱩᱭᱮᱱ, ᱪᱮ ᱯᱟᱴᱤᱭᱟᱞᱟ ᱦᱩᱭᱮᱱ, ᱚᱱᱟ ᱠᱚᱦᱚᱸ ᱢᱮᱱᱟᱜᱼᱟ᱾ ᱟᱨ ᱢᱤᱫᱴᱮᱱ ᱵᱟᱲᱟᱭ ᱥᱟᱱᱟ ᱞᱤᱧᱟ, ᱟᱫᱚ ᱟᱵᱚᱣᱟᱜ ᱡᱟᱦᱟᱸ ᱢᱮᱱᱟᱜ ᱟᱠᱟᱫ, ᱟᱵᱚᱣᱟᱜ ᱢᱟᱱᱮ ᱯᱟᱹᱧᱪᱤ ᱠᱚ ᱦᱩᱭᱮᱱ, ᱪᱮ ᱟᱨ ᱮᱴᱟᱜᱟᱜ ᱠᱚ ᱦᱩᱭᱮᱱ, ᱦᱮᱸ᱾ ᱢᱟᱱᱮ ᱟᱵᱚᱣᱟᱜ ᱛᱤᱱᱟᱹᱜ ᱠᱷᱚᱱ ᱛᱤᱱᱟᱹᱜ ᱞᱟᱥᱴ, ᱢᱟᱱᱮ ᱮᱦᱚᱵ ᱫᱚ ᱛᱟᱭ ᱯᱨᱟᱭᱤᱥ ᱛᱤᱱᱟᱹᱜ ᱢᱮᱱᱟᱜ ᱟᱠᱟᱫ ᱟᱵᱚᱣᱟᱜ ᱡᱟᱦᱟᱸ? ᱮᱦᱚᱵ ᱢᱟ ᱟᱵᱚᱣᱟᱜ ᱦᱩᱭᱩᱜ ᱠᱟᱱᱟ ᱱᱚᱜᱼᱚᱭ ᱱᱚᱣᱟ ᱡᱟᱦᱟᱸ ᱟᱵᱚᱣᱟᱜ ᱵᱚᱱ ᱧᱮᱞᱮᱜᱼᱟ᱾ 200 ᱠᱷᱚᱱᱟᱜ ᱮᱦᱚᱵ ᱟᱠᱟᱱᱟ 1700, 1800 ᱫᱷᱟᱹᱵᱤᱡ᱾ 200 ᱠᱷᱚᱱᱟᱜ ᱮᱦᱚᱵ ᱟᱠᱟᱱᱟ᱾ ᱦᱮᱸ᱾ ᱢᱟᱱᱮ ᱟᱨ ᱠᱟᱪᱟ ᱦᱚᱸ ᱟᱹᱵᱤᱱ 200 ᱛᱮᱵᱤᱱ ᱧᱟᱢᱟ᱾ 200 ᱛᱮᱵᱤᱱ ᱧᱟᱢ ᱫᱟᱲᱮᱭᱟᱜᱼᱟ᱾ 200 ᱛᱮᱵᱤᱱ ᱧᱟᱢ ᱫᱟᱲᱮᱭᱟᱜᱼᱟ᱾ ᱟᱨ 200 ᱛᱮ ᱠᱷᱚᱱᱟᱜ ᱢᱟᱱᱮ 1700, 1800 ᱫᱷᱟᱹᱵᱤᱡ ᱢᱮᱱᱟᱜᱼᱟ, 1700 ᱟᱞᱟᱜᱽ ᱟᱞᱟᱜᱽ ᱢᱮᱱᱟᱜᱼᱟ, ᱟᱞᱟᱜᱽ ᱟᱞᱟᱜᱽ᱾ ᱟᱪᱪᱷᱟ᱾ ᱟᱪᱪᱷᱟ, ᱱᱚᱣᱟ ᱡᱚ ᱢᱮᱱᱟᱜ ᱛᱟᱹᱵᱤᱱ ᱱᱚᱣᱟ ᱢᱟᱱᱮ ᱵᱟᱦᱟ ᱯᱚᱨᱟᱭᱱᱤ ᱢᱟᱴ, ᱱᱚᱣᱟ ᱫᱚ ᱚᱠᱟ ᱡᱟᱭᱜᱟ ᱠᱟᱱᱟ? ᱟᱹᱵᱤᱱ ᱵᱤᱱ ᱞᱟᱹᱭ ᱧᱚᱜ ᱟᱠᱚᱣᱟ᱾ ᱱᱚᱣᱟ ᱦᱩᱭᱩᱜ ᱠᱟᱱᱟ ᱟᱵᱚᱣᱟᱜ ᱡᱚᱥᱤᱯᱩᱨ ᱵᱟᱨᱤᱯᱚᱫᱟ ᱞᱟᱭᱤᱱ, ᱠᱚᱱᱚᱠ ᱨᱮᱥᱤᱰᱮᱱᱥᱤ ᱥᱟᱢᱱᱟ ᱨᱮ ᱢᱮᱱᱟᱜᱼᱟ᱾ ᱟᱪᱪᱷᱟ, ᱱᱚᱰᱮ ᱢᱟᱱᱮ ᱮᱱᱤ ᱴᱟᱭᱤᱢ ᱠᱷᱩᱞᱟᱹᱣ ᱛᱟᱦᱮᱱ ᱠᱟᱱᱟ ᱫᱤᱱ ᱜᱮ? ᱥᱮᱛᱟᱜ 8ᱴᱟ ᱠᱷᱚᱱᱟᱜ ᱧᱤᱫᱟᱹ 9ᱴᱟ ᱫᱷᱟᱹᱵᱤᱡ᱾ ᱟᱪᱪᱷᱟ, ᱡᱩᱫᱤ ᱚᱠᱚᱭ ᱯᱷᱳᱱ ᱛᱮ ᱠᱚᱱᱴᱟᱠᱴ ᱵᱤᱱᱟᱭ ᱮᱱᱠᱷᱟᱱ ᱫᱚ? ᱮᱱᱠᱷᱟᱱ ᱠᱚᱱᱴᱟᱠᱴ ᱱᱚᱢᱵᱚᱨ 6372275653 ᱨᱮᱵᱤᱱ ᱠᱚᱱᱴᱟᱠᱴ ᱫᱟᱲᱮᱭᱟᱜᱼᱟ᱾ ᱟᱪᱪᱷᱟ, ᱟᱨᱦᱚᱸ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱱᱚᱣᱟ ᱯᱟᱥᱴᱟ ᱨᱮᱢᱟ ᱡᱟᱦᱟᱸ ᱠᱚ ᱫᱚᱦᱚ ᱟᱠᱟᱫ ᱜᱮᱭᱟ, ᱫᱚᱦᱚ ᱟᱠᱟᱫ ᱜᱮᱭᱟ ᱠᱚ, ᱱᱚᱣᱟ ᱯᱟᱥᱴᱟ ᱨᱮᱦᱚᱸ ᱱᱚᱝᱠᱟ ᱜᱮ ᱢᱮᱱᱟᱜ ᱟᱠᱟᱫᱼᱟ᱾ ᱟᱨ ᱱᱟᱛᱮ ᱨᱮ ᱯᱩᱨᱟᱹ ᱮᱠᱫᱚᱢ ᱠᱟᱪᱟ ᱜᱮ ᱧᱮᱞ ᱧᱟᱢᱚᱜ ᱠᱟᱱᱟ, ᱟᱨ ᱱᱟᱛᱮ ᱨᱮ ᱵᱟᱯᱞᱟ ᱨᱮᱱᱟᱝ ᱠᱟᱪᱟ ᱧᱮᱞ ᱧᱟᱢᱚᱜ ᱠᱟᱱᱟ, ᱟᱨ ᱱᱚᱛᱮ ᱨᱮ ᱮᱠᱮᱱ ᱦᱚ ᱟᱹᱫᱤᱵᱟᱹᱥᱤᱭᱟᱜ ᱡᱟᱦᱟᱸ ᱢᱟᱱᱮ ᱞᱩᱜᱽᱲᱤ ᱠᱚ ᱢᱮᱱᱟᱜᱼᱟ, ᱦᱩᱰᱤᱧ ᱦᱩᱰᱤᱧ ᱜᱟᱢᱪᱷᱟ ᱠᱚᱯᱮ ᱧᱮᱞ ᱫᱟᱲᱮᱭᱟᱜ ᱠᱟᱱᱟ᱾ ᱜᱟᱢᱪᱷᱟ ᱠᱚᱦᱚᱸ ᱢᱮᱱᱟᱜᱼᱟ᱾ ᱦᱚᱸ᱾ ᱟᱨ ᱱᱚᱣᱟ ᱟᱵᱚ ᱚᱰᱷᱚᱬᱤ ᱠᱚᱦᱚᱸ ᱢᱮᱱᱟᱜᱼᱟ, ᱱᱚᱣᱟ ᱫᱚ ᱯᱤᱭᱳᱨ ᱠᱚᱴᱚᱱ ᱨᱮᱭᱟᱜ ᱠᱟᱱᱟ᱾ ᱟᱪᱪᱷᱟ᱾ ᱢᱤᱠᱥᱤᱝ ᱫᱚ ᱵᱟᱝᱟ᱾ ᱢᱤᱠᱥᱤᱝ ᱫᱚ ᱵᱟᱝ ᱠᱟᱱᱟ᱾ ᱢᱤᱠᱥᱤᱝ ᱫᱚ ᱵᱟᱝ ᱱᱚᱣᱟ ᱫᱚ ᱠᱩᱲᱤ ᱜᱤᱫᱽᱨᱟᱹ ᱨᱮᱱᱟᱜ ᱡᱚᱜᱚ ᱜᱚᱜ ᱠᱟᱜᱼᱟ ᱠᱚ, ᱪᱮ? ᱟᱵᱚ ᱠᱩᱲᱤ ᱜᱤᱫᱽᱨᱟᱹ ᱦᱚᱸ ᱜᱟᱱᱚᱜ ᱜᱮᱭᱟ, ᱠᱚᱲᱟ ᱜᱤᱫᱽᱨᱟᱹ ᱦᱚᱸ ᱜᱟᱱᱚᱜ ᱜᱮᱭᱟ᱾ ᱟᱪᱪᱷᱟ᱾ ᱦᱚᱸ, ᱦᱚᱸ᱾ ᱮᱱᱠᱷᱟᱱ ᱱᱚᱣᱟ ᱫᱚ ᱛᱤᱱᱟᱹᱜ ᱨᱮᱴ? ᱢᱟᱱᱮ ᱪᱮᱫ ᱞᱮᱠᱟ ᱦᱤᱡᱩᱜᱼᱟ? 150 ᱴᱟᱠᱟ᱾ 150 ᱴᱟᱠᱟ᱾ ᱱᱚᱣᱟ ᱫᱚ ᱥᱟᱱᱛᱟᱲ ᱞᱟᱲᱠᱟ ᱪᱮ ᱡᱟᱦᱟᱸᱭ ᱜᱮ ᱚᱱᱟ ᱡᱟᱦᱟᱸᱭ ᱜᱮ, ᱟᱵᱚ ᱡᱚᱛᱚ ᱦᱚᱲ ᱜᱮᱵᱚᱱ ᱦᱚᱨᱚᱜ ᱫᱟᱲᱮᱭᱟᱜᱼᱟ ᱱᱚᱣᱟ ᱫᱚ, ᱚᱱᱟ ᱫᱚ ᱵᱟᱹᱱᱩᱜᱼᱟ ᱡᱮ ᱵᱟᱝᱟ ᱟᱠᱚ ᱠᱚ ᱦᱚᱨᱚᱜᱟ, ᱱᱚᱛᱮ ᱠᱚ ᱦᱚᱨᱚᱜᱟ, ᱚᱱᱟ ᱦᱚᱸ ᱵᱟᱝᱟ᱾ ᱢᱤᱫᱴᱟᱝ, ᱢᱮᱱᱠᱷᱟᱱ ᱢᱤᱫᱴᱟᱝ ᱟᱹᱫᱤᱵᱟᱹᱥᱤᱭᱟᱜ ᱞᱮᱠᱟᱱᱟᱜ ᱧᱮᱞᱚᱜᱚᱜ ᱠᱟᱱᱟ ᱟᱨ ᱪᱮᱫ᱾ ᱯᱩᱨᱟᱹ ᱱᱟᱛᱮ ᱦᱚᱸᱯᱮ ᱧᱮᱞ ᱫᱟᱲᱮᱭᱟᱜ ᱠᱟᱱᱟ, ᱚᱱᱠᱟ ᱜᱮ ᱢᱮᱱᱟᱜ ᱟᱠᱟᱫ᱾ ᱱᱩᱠᱩ ᱠᱚ ᱚᱰᱷᱚᱱᱤ ᱠᱟᱱᱟ ᱠᱚ᱾ ᱵᱮᱵᱚᱦᱟᱨ ᱜᱟᱢᱪᱷᱟ ᱠᱚᱠᱚ ᱮᱢᱚᱜᱼᱟ᱾ ᱱᱚᱣᱟ ᱥᱟᱥᱟᱝ ᱜᱟᱢᱪᱷᱟ ᱦᱚᱸ ᱢᱮᱱᱟᱜ ᱟᱠᱟᱫ᱾ ᱥᱟᱥᱟᱝ ᱟᱜ ᱦᱚᱸ ᱢᱮᱱᱟᱜᱼᱟ, ᱟᱵᱚ ᱢᱟᱱᱮ ᱮᱠ ᱥᱮ ᱮᱠ ᱵᱷᱮᱨᱟᱭᱴᱤ ᱢᱮᱱᱟᱜᱼᱟ᱾ ᱠᱚᱞᱟᱨ ᱪᱮᱛᱟᱱ ᱨᱮᱫᱚ ᱩᱱᱟᱹᱜ ᱠᱚᱢᱯᱨᱳᱢᱟᱭᱤᱡᱽ ᱫᱚ ᱵᱟᱹᱱᱩᱜᱼᱟ᱾ ᱱᱩᱭ ᱦᱚᱸ᱾ ᱡᱩᱫᱤ ᱱᱚᱜᱼᱚ ᱱᱟ ᱢᱤᱫᱴᱟᱝ ᱞᱟᱝ ᱧᱮᱞᱟ, ᱱᱚᱣᱟ ᱫᱚ ᱠᱩᱲᱤ ᱜᱤᱫᱽᱨᱟᱹᱣᱟᱜ ᱠᱟᱱᱟ᱾ ᱠᱩᱲᱤ ᱜᱤᱫᱽᱨᱟᱹᱣᱟᱜ ᱠᱟᱱᱟ᱾ ᱟᱪᱪᱷᱟ, ᱱᱚᱣᱟ ᱫᱚᱠᱚ ᱜᱚᱜᱟ, ᱦᱮᱸ᱾ ᱩᱛᱟᱹᱨᱤ ᱞᱮᱠᱟ ᱠᱚ ᱜᱚᱜᱟ᱾ ᱦᱮᱸ, ᱦᱮᱸ᱾ ᱟᱨ ᱱᱚᱣᱟ ᱫᱚ ᱛᱤᱱᱟᱹᱜ ᱜᱟᱱ ᱦᱤᱡᱩᱜᱼᱟ? ᱱᱚᱣᱟ ᱢᱟ ᱟᱹᱰᱤ 150 ᱢᱚᱡᱽᱵᱩᱛ ᱴᱟᱠᱟ᱾ ᱫᱷᱟᱨᱟ ᱵᱩᱡᱷᱟᱹᱜ ᱠᱟᱱᱟ᱾ 150 ᱴᱟᱠᱟ᱾ ᱦᱮᱸ᱾ ᱱᱩᱭ ᱦᱚᱸ 150 ᱴᱟᱠᱟ ᱜᱮ᱾ ᱟᱪᱪᱷᱟ, ᱱᱚᱣᱟ ᱫᱚ ᱠᱚᱲᱟ ᱜᱤᱫᱽᱨᱟᱹᱣᱟᱜ ᱪᱮ ᱠᱩᱲᱤ ᱜᱤᱫᱽᱨᱟᱹᱣᱟᱜ? ᱱᱚᱣᱟ ᱠᱩᱲᱤ ᱜᱤᱫᱽᱨᱟᱹᱣᱟᱜ ᱠᱟᱱᱟ᱾ ᱠᱩᱲᱤ ᱜᱤᱫᱽᱨᱟᱹᱣᱟᱜ ᱠᱟᱱ ᱜᱮᱭᱟ ᱵᱟᱝ? ᱚᱱᱠᱟᱜᱮ ᱟᱯᱮ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱰᱮ ᱜᱚᱴᱟ ᱯᱟᱲᱟ ᱢᱮᱱᱟᱜ ᱟᱠᱟᱫ᱾ ᱟᱨ ᱚᱱᱟ ᱛᱟᱭᱚᱢ ᱱᱚᱛᱮ ᱦᱚᱸ ᱯᱩᱨᱟᱹ ᱮᱠᱮᱱ ᱦᱚ ᱟᱹᱫᱤᱵᱟᱹᱥᱤᱭᱟᱜ ᱜᱮ ᱢᱮᱱᱟᱜ ᱟᱠᱟᱫ᱾ ᱟᱨ ᱯᱩᱨᱟᱹ ᱱᱚᱰᱮ ᱯᱩᱨᱟᱹ ᱫᱚᱦᱚ ᱜᱤᱰᱤ ᱟᱠᱟᱫ ᱞᱮᱠᱟ ᱯᱩᱨᱟᱹ ᱯᱮᱨᱮᱡ ᱩᱛᱟᱹᱨ ᱟᱠᱟᱱᱟ ᱜᱚᱴᱟ ᱯᱟᱲᱟ᱾ ᱟᱨ ᱟᱨᱦᱚᱸ ᱱᱟᱜ ᱯᱟᱞᱮ ᱱᱚᱣᱟ ᱡᱟᱦᱟᱸ ᱛᱤᱱᱟᱹᱜ ᱡᱟᱦᱟᱸ ᱞᱮᱠᱟ ᱚᱲᱟᱜ ᱢᱮᱱᱟᱜᱼᱟ ᱢᱤᱫᱴᱟᱝ, ᱡᱟᱦᱟᱸ ᱞᱮᱠᱟ ᱢᱤᱫᱴᱟᱝ ᱢᱟᱨᱟᱝ ᱫᱷᱟᱨᱟ ᱚᱲᱟᱜ ᱧᱮᱞᱚᱜ ᱠᱟᱱᱟ ᱟᱨ ᱦᱟᱱᱛᱮ ᱱᱟᱛᱮ ᱯᱮ ᱫᱚᱦᱚ ᱠᱟᱜ, ᱱᱚᱣᱟ ᱟᱨᱦᱚᱸ ᱥᱟᱡᱟᱣ ᱞᱮᱠᱟ ᱦᱩᱭᱩᱜᱼᱟ ᱱᱟᱜ᱾ ᱥᱟᱡᱟᱣ ᱞᱮᱠᱟ ᱦᱩᱭᱩᱜᱼᱟ᱾ ᱚᱠᱟ ᱞᱮᱠᱟ ᱱᱚᱰᱮ ᱫᱚ ᱱᱟᱦᱟᱜ ᱵᱤᱱ ᱵᱮᱱᱟᱣᱟ ᱢᱮᱱᱛᱮ ᱵᱤᱱ ᱩᱭᱦᱟᱹᱨ ᱟᱠᱟᱫᱼᱟ? ᱟᱹᱞᱤᱧ ᱱᱚᱛᱮ ᱨᱮ ᱟᱵᱚᱣᱟᱜ ᱡᱟᱦᱟᱸ ᱛᱤᱱᱟᱹᱜ ᱟᱹᱫᱤᱵᱟᱹᱥᱤ ᱪᱮᱛᱟᱱ ᱨᱮ ᱟᱵᱚᱣᱟᱜ ᱴᱨᱟᱰᱤᱥᱚᱱᱟᱞ ᱢᱮᱱᱟᱜᱼᱟ, ᱛᱚ ᱱᱚᱣᱟ ᱥᱟᱭᱤᱰ ᱨᱮ ᱱᱟᱜ ᱞᱤᱧ ᱫᱚᱦᱚᱭᱟ᱾ ᱛᱚ ᱦᱟᱱᱟ ᱯᱟᱹᱪᱷᱞᱟᱹ ᱥᱮᱫ ᱨᱮᱦᱚᱸ ᱱᱟᱜ ᱯᱩᱨᱟᱹ ᱜᱚᱫᱟᱢ ᱞᱮᱠᱟ ᱜᱮ ᱱᱟᱜ ᱞᱤᱧ ᱫᱚᱦᱚᱭᱟ᱾ ᱧᱮᱞ ᱠᱮᱜᱼᱟ ᱯᱮ, ᱱᱚᱣᱟ ᱦᱩᱭᱩᱜ ᱠᱟᱱᱟ ᱡᱚᱥᱤᱯᱩᱨ ᱨᱮᱱᱟᱝ ᱵᱟᱦᱟ ᱯᱚᱨᱟᱭᱱᱤ ᱢᱟᱨᱴ᱾ ᱟᱨ ᱛᱤᱱ ᱞᱟᱛᱟᱨ ᱨᱮᱦᱚᱸ ᱯᱮ ᱧᱮᱞ ᱫᱟᱲᱮᱭᱟᱜ ᱠᱟᱱᱟ ᱱᱚᱰᱮᱱᱟᱜ ᱯᱩᱨᱟᱹ ᱰᱤᱴᱮᱞᱥ ᱟᱨ ᱵᱟᱝᱢᱟ ᱯᱩᱨᱟᱹ ᱦᱳᱨᱰᱤᱝ ᱟᱨ ᱚᱸᱰᱮ ᱠᱚᱱᱴᱟᱠᱴ ᱱᱚᱢᱵᱚᱨ ᱠᱚ ᱢᱮᱱᱟᱜ ᱟᱠᱟᱫ ᱜᱮᱭᱟ᱾ ᱟᱯᱮ ᱡᱩᱫᱤ ᱵᱟᱯᱞᱟ ᱦᱩᱭᱩᱜ ᱪᱮ ᱟᱨ ᱡᱟᱦᱟᱱᱟᱜ ᱜᱮ ᱚᱲᱟᱜ ᱨᱮᱱᱟᱜ ᱥᱟᱢᱟᱡᱤᱠ ᱠᱟᱹᱢᱤ ᱠᱚᱨᱮ ᱟᱵᱚᱣᱟᱜ ᱡᱟᱦᱟᱸ ᱞᱩᱜᱽᱲᱤ ᱠᱚ ᱫᱚᱨᱠᱟᱨ ᱠᱟᱱᱟ, ᱚᱱᱟ ᱠᱚ ᱞᱟᱹᱜᱤᱫ ᱦᱚᱸ ᱟᱯᱮ ᱚᱸᱰᱮ ᱠᱷᱚᱱ ᱯᱷᱳᱱ ᱠᱟᱛᱮ ᱜᱟᱯᱟᱞᱢᱟᱨᱟᱣ ᱠᱟᱛᱮ ᱢᱤᱫᱴᱟᱝ ᱦᱳᱞᱥᱮᱞ ᱨᱮᱴ ᱛᱮ ᱟᱵᱚᱨᱮᱱ ᱦᱚᱲ ᱴᱷᱮᱱ ᱠᱷᱚᱱ ᱟᱯᱮ ᱯᱮ ᱦᱟᱛᱟᱣ ᱫᱟᱲᱮᱭᱟᱜᱼᱟ᱾